ᱜᱟᱛᱮ ᱠᱚ, ᱛᱮᱦᱮᱧᱟᱜ ᱵᱷᱤᱰᱤᱭᱳ ᱫᱚᱧ ᱫᱮᱠᱷᱟᱣ ᱟᱯᱮ ᱞᱟᱹᱜᱤᱫ ᱢᱤᱫᱴᱟᱝ ᱥᱳᱥᱟᱞ ᱢᱤᱰᱤᱭᱟ ᱨᱮ ᱟᱹᱰᱤ ᱡᱳᱨ ᱜᱮ ᱵᱷᱟᱭᱨᱟᱞᱚᱜ ᱠᱟᱱᱟ, ᱦᱮᱸ ᱥᱮ᱾ ᱛᱚ ᱟᱥᱟᱭ ᱤᱧ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱡᱟᱹᱨᱩᱲ ᱯᱮ ᱧᱮᱞᱟ᱾ ᱮ, ᱛᱤᱸᱜᱩ, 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 ᱵᱟᱹᱭ, ᱵᱟᱹᱭ, ᱮ, ᱛᱤᱸᱜᱩ ᱢᱮ, ᱮ, ᱜᱟᱹᱰᱤ ᱛᱤᱸᱜᱩ ᱢᱮ, ᱟᱹᱰᱤ ᱪᱤᱞᱤ, ᱵᱟᱹᱭ, ᱮ, ᱪᱟᱸᱫᱽᱨᱟ, ᱛᱤᱸᱜᱩ ᱢᱮ, ᱮ, ᱛᱤᱸᱜᱩᱭ ᱢᱮ, ᱵᱟᱹᱭ᱾ ᱛᱤᱸᱜᱩ ᱠᱟᱱᱟ᱾ ᱠᱮᱢᱮᱨᱟ, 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 ᱠᱮᱢᱮᱨᱟ᱾ ᱞᱟᱭᱤᱴ ᱡᱩᱞ ᱠᱟᱜ ᱢᱮ, ᱞᱟᱭᱤᱴ ᱡᱩᱞ ᱠᱟᱜ ᱢᱮ᱾ ᱡᱩᱞ ᱠᱟᱜ, ᱡᱩᱞ ᱠᱟᱜ᱾ ᱪᱚᱱᱫᱨᱚ ᱪᱤᱞᱤ ᱠᱟᱱᱟᱭ ᱭᱟ? ᱪᱚᱥᱢᱟ ᱧᱮᱞᱟ, ᱥᱩᱨ ᱵᱚᱱ ᱪᱟᱞᱟᱜᱼᱟ, ᱥᱩᱨ ᱵᱚᱱ ᱪᱟᱞᱟᱜᱼᱟ, ᱪᱚᱞᱚ᱾ ᱜᱩᱡᱩᱢ ᱪᱟᱞᱟᱜᱼᱟ ᱚᱸᱰᱮ ᱫᱚ ᱥᱩᱨ ᱫᱚ᱾ ᱭᱟ, ᱥᱩᱨ ᱱᱟᱥᱮᱱᱟᱜ᱾ ᱪᱤ, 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 ᱪᱤ᱾ ᱱᱟᱥᱮᱱᱟᱜ, ᱱᱟᱥᱮᱱᱟᱜ ᱥᱩᱨ ᱵᱚᱱ ᱪᱟᱞᱟᱜᱼᱟ᱾ ᱮ, ᱜᱟᱹᱰᱤ ᱟᱹᱪᱩᱨ ᱢᱮ, ᱜᱟᱹᱰᱤ, ᱮ, ᱜᱟᱹᱰᱤ ᱵᱟᱝ, ᱵᱟᱝ, ᱦᱟᱯᱮ, ᱦᱟᱯᱮ᱾ ᱜᱟᱹᱰᱤ ᱟᱹᱪᱩᱨ ᱢᱮ᱾ ᱱᱟᱥᱮᱱᱟᱜ ᱥᱩᱨ ᱵᱚᱱ ᱪᱟᱞᱟᱜᱼᱟ, ᱥᱩᱨ ᱧᱚᱜ, ᱥᱩᱨ ᱧᱚᱜ᱾ ᱧᱮᱞ ᱟᱹᱜᱩᱭᱟ ᱵᱚ ᱭᱟ᱾ ᱜᱟᱹᱰᱤ, ᱜᱟᱹᱰᱤ ᱟᱹᱪᱩᱨ ᱢᱮ᱾ ᱭᱟ, ᱵᱟᱝ, ᱦᱟᱯᱮ ᱥᱮ, ᱦᱟᱯᱮ᱾ ᱭᱟ, ᱜᱟᱹᱰᱤ ᱢᱟ ᱦᱟᱯᱮ, ᱜᱟᱹᱰᱤ ᱥᱟᱞᱟᱜ ᱦᱟᱸᱜ ᱪᱤᱠᱟᱹᱜ ᱠᱟᱱᱟᱭ ᱦᱟᱱᱮ, ᱞᱟᱲᱟᱜ ᱠᱟᱱ ᱫᱚ᱾ ᱞᱟᱭᱤᱴ ᱛᱷᱤᱨ ᱠᱟᱜ ᱢᱮ, ᱞᱟᱭᱤᱴ ᱛᱷᱤᱨ ᱠᱟᱜ ᱢᱮ᱾ ᱞᱟᱭᱤᱴ, ᱭᱟ, ᱞᱟᱭᱤᱴ ᱢᱟ ᱞᱟᱭᱤᱴ ᱠᱟᱫᱮ ᱩᱱᱤ ᱦᱟᱸᱜ᱾ ᱵᱟᱝ, ᱱᱟᱥᱮᱱᱟᱜ, ᱱᱟᱥᱮᱱᱟᱜ ᱥᱩᱨ ᱵᱚᱱ ᱪᱟᱞᱟᱜᱼᱟ᱾ ᱡᱟᱦᱟᱱᱤᱡ ᱜᱮ ᱡᱟᱦᱟᱱᱟᱜ ᱵᱟᱵᱚᱱ ᱜᱚᱡᱚᱜᱼᱟ, ᱮ, ᱵᱟᱭ ᱪᱤᱠᱟᱹ ᱵᱚᱱᱟ᱾ ᱟᱹᱪᱩᱨ ᱢᱮ, ᱟᱹᱪᱩᱨ ᱢᱮ, ᱟᱹᱪᱩᱨ ᱢᱮ᱾ ᱞᱟᱭᱤᱴ ᱮᱢ ᱪᱚᱱᱫᱨᱚ, ᱴᱷᱤᱠ ᱜᱮᱭᱟ᱾ ᱟᱞᱚᱵᱤᱱ ᱦᱩᱨᱤᱭᱟ᱾ ᱥᱩᱨ ᱵᱚᱱ ᱪᱟᱞᱟᱜᱼᱟ, ᱱᱟᱥᱮᱱᱟᱜ ᱥᱩᱨ, ᱡᱟᱹᱥᱛᱤ ᱫᱚ ᱵᱟᱝ, ᱱᱟᱥᱮᱱᱟᱜ᱾ ᱱᱟᱥᱮᱱᱟᱜ ᱞᱟᱭᱤᱴ ᱛᱷᱤᱨ ᱠᱟᱜ ᱢᱮ᱾ ᱦᱮᱸ? ᱪᱮᱫ ᱪᱤᱠᱟᱹᱢ ᱪᱟᱞᱟᱜᱼᱟ ᱚᱸᱰᱮ ᱫᱚ? ᱵᱚ ᱧᱮᱞᱮᱭᱟ ᱪᱤᱞᱤ ᱠᱟᱱᱟᱭ᱾ ᱵᱷᱩᱛ ᱨᱮ ᱪᱤᱠᱟᱹᱭᱮᱱᱟ? ᱟᱫᱚ ᱟᱞᱮ ᱫᱚ ᱪᱤᱠᱟᱹᱭᱮᱫ ᱢᱮᱭᱟ? ᱟᱞᱮ ᱯᱟᱦᱟᱨᱮᱭᱟ ᱵᱚᱱ, ᱪᱚᱞᱚ᱾ ᱩᱱᱟᱹᱜ ᱦᱚᱲ ᱢᱮᱱᱟᱜ ᱵᱚᱱᱟ, ᱯᱮ ᱦᱚᱲ᱾ ᱜᱟᱹᱰᱤ ᱟᱹᱪᱩᱨ ᱢᱮ, ᱜᱟᱹᱰᱤ ᱟᱹᱪᱩᱨ ᱢᱮ᱾ ᱦᱟᱯᱮ ᱥᱮ, ᱦᱟᱯᱮ ᱥᱮ, ᱚᱠᱟ ᱦᱟᱱᱮ ᱪᱟᱞᱟᱜ ᱠᱟᱱᱟ, ᱧᱮᱞᱮᱭᱟ ᱵᱚᱱ ᱠᱟᱹᱴᱤᱡ ᱛᱚᱵᱮ᱾ ᱯᱟᱨᱚᱢ ᱪᱟᱭ ᱢᱮ᱾ ᱯᱟᱨᱚᱢ ᱞᱮᱱ ᱜᱮ᱾ ᱭᱟ, ᱚᱠᱟᱭᱮᱱᱟ, ᱚᱠᱟᱭᱮᱱᱟ, ᱚᱠᱟᱭᱮᱱᱟ ᱭᱟ? ᱦᱮᱸ? ᱭᱟ, ᱚᱠᱟ ᱥᱮᱫ ᱵᱚᱞᱚᱭᱮᱱᱟ ᱵᱷᱤᱛᱤᱨ ᱥᱮᱫ? ᱦᱮᱸ? ᱯᱟᱨᱚᱢᱮᱱᱟ, ᱯᱟᱨᱚᱢᱮᱱᱟ᱾ ᱭᱟ, ᱯᱟᱨᱚᱢᱮᱱᱟ᱾ ᱭᱟ, ᱯᱟᱹᱪᱷᱞᱟᱹ ᱠᱷᱚᱱ ᱮᱵᱟᱨ ᱦᱤᱡᱩᱜ ᱠᱟᱱᱟ, ᱯᱟᱞᱮ ᱯᱟᱹᱪᱷᱞᱟᱹ ᱥᱮᱱ ᱠᱷᱚᱱᱟᱜ᱾ ᱪᱚ, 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 ᱵᱟᱵᱚᱱ ᱛᱟᱦᱮᱱᱟ, ᱪᱚ, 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 ᱜᱟᱹᱰᱤ ᱵᱚᱱᱫ, ᱤᱭᱟᱹ, ᱢᱳᱵᱟᱭᱤᱞ ᱵᱚᱱᱫ, ᱢᱳᱵᱟᱭᱤᱞ᱾ ᱛᱚ ᱜᱟᱛᱮ ᱠᱚ, ᱱᱚᱣᱟ ᱵᱷᱤᱰᱤᱭᱳ ᱧᱮᱞ ᱟᱛᱮᱫ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱟᱛᱮᱫ ᱡᱟᱹᱨᱩᱲ ᱯᱮ ᱞᱟᱹᱭᱟ᱾ ᱱᱚᱣᱟ ᱵᱷᱤᱰᱤᱭᱳ ᱧᱮᱞ ᱟᱛᱮᱫ ᱤᱧ ᱢᱟ ᱵᱟᱹᱧ ᱵᱩᱡᱷᱟᱹᱣ ᱫᱟᱲᱮᱭᱟᱫᱟ, ᱨᱤᱭᱟᱞ ᱵᱷᱤᱰᱤᱭᱳ ᱠᱟᱱᱟ ᱥᱮ ᱯᱷᱮᱠ ᱵᱷᱤᱰᱤᱭᱳ ᱠᱟᱱᱟ, ᱠᱚᱢᱮᱱᱴ ᱟᱛᱮᱫ ᱡᱟᱹᱨᱩᱲ ᱯᱮ ᱞᱟᱹᱭᱟ, ᱦᱮᱸ ᱥᱮ᱾